ᱛᱚ ᱱᱤᱛᱚᱜ ᱵᱟᱡᱟᱜ ᱠᱟᱱᱟ 4ᱴᱟ, ᱮᱠᱫᱚᱢ ᱯᱨᱚᱯᱟᱨ 4ᱴᱟ᱾ ᱟᱨ ᱛᱮᱦᱮᱧ ᱡᱚᱢ ᱫᱚ ᱛᱷᱚᱲᱟ ᱫᱮᱨᱤ ᱠᱟᱱᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱛᱮᱦᱮᱧ ᱫᱚ ᱥᱟᱫᱷᱤᱱᱚᱛᱟ ᱫᱤᱵᱚᱥ, ᱛᱚ ᱵᱟᱭᱨᱮ ᱥᱮᱫ ᱠᱟᱹᱴᱤᱡ ᱚᱰᱚᱠ ᱦᱩᱭ ᱞᱮᱱᱟ ᱫᱤᱫᱤ ᱛᱟᱠᱚ ᱥᱟᱞᱟᱜ᱾ ᱱᱚᱰᱮ ᱢᱮᱱᱟᱜ ᱠᱚᱣᱟ ᱡᱟᱦᱟᱸᱭ ᱫᱤᱫᱤ ᱛᱟᱠᱚ, ᱨᱟᱝᱠᱤᱱᱤ ᱫᱤ ᱮᱢᱟᱱ, ᱛᱚ ᱩᱱᱠᱩ ᱥᱟᱞᱟᱜ ᱤᱧ ᱚᱰᱚᱠ ᱞᱮᱱᱟ᱾ ᱛᱚ ᱟᱫᱚ ᱱᱚᱛᱮ ᱥᱩᱨ ᱥᱮᱫ ᱞᱮ ᱦᱮᱡ ᱮᱱ ᱠᱷᱟᱱ ᱫᱚ ᱩᱱᱠᱩ ᱱᱚᱛᱮ ᱢᱟᱱᱮ ᱤᱧᱟᱹᱜ ᱚᱲᱟᱜ ᱤᱧ ᱟᱹᱜᱩ ᱠᱮᱫ ᱠᱚᱣᱟ᱾ ᱛᱚ ᱟᱹᱜᱩ ᱠᱮᱫ ᱠᱚ ᱠᱷᱟᱡ ᱫᱚ ᱛᱟᱦᱞᱮ ᱠᱷᱟᱹᱡᱟᱹᱲᱤ ᱠᱚᱞᱮ ᱡᱚᱢ ᱠᱮᱫᱟᱞᱮ, ᱠᱷᱟᱹᱡᱟᱹᱲᱤ ᱠᱚ, ᱪᱚᱯ ᱠᱚ, ᱮᱠᱷᱚᱱᱳ ᱢᱤᱫᱴᱟᱝ ᱪᱚᱯ ᱢᱮᱱᱟᱜ ᱜᱮᱭᱟ᱾ ᱛᱚ ᱪᱚᱯ ᱠᱚᱞᱮ ᱟᱹᱜᱩ ᱠᱮᱫᱟᱞᱮ᱾ ᱛᱚ ᱡᱚᱢ ᱵᱟᱲᱟ ᱛᱮᱜᱮ 10ᱴᱟ, 10:30, 11ᱴᱟ ᱜᱟᱱ ᱵᱟᱡᱟᱣ ᱮᱱᱟ᱾ ᱟᱫᱚ ᱱᱤᱛᱚᱜ ᱫᱚ ᱯᱚᱨᱮ ᱛᱮᱫᱚ ᱵᱟᱝ ᱡᱚᱢ ᱥᱟᱱᱟᱧ ᱠᱟᱱ ᱛᱟᱦᱮᱸᱫ ᱫᱟᱠᱟ ᱠᱚ᱾ ᱛᱟᱭᱚᱢ ᱛᱮ ᱢᱤᱫ ᱫᱷᱟᱣ ᱫᱚ ᱫᱟᱠᱟ ᱡᱚᱢ ᱫᱚ ᱫᱚᱨᱠᱟᱨ᱾ ᱛᱚ ᱚᱱᱟ ᱦᱚᱛᱮᱡ ᱛᱮ ᱛᱮᱦᱮᱧᱟᱜ ᱤᱧᱟᱹᱜ ᱢᱮᱱᱩ ᱛᱤᱧ ᱫᱟᱠᱟ, ᱟᱹᱞᱩ ᱥᱤᱯᱤ, ᱮᱠᱫᱚᱢ ᱯᱮᱸᱭᱟᱡᱽ ᱠᱚ ᱟᱛᱮ, ᱡᱟᱦᱟᱸ ᱞᱮᱠᱟᱧ ᱠᱩᱥᱤᱭᱟᱜ ᱤᱧ ᱥᱯᱟᱭᱤᱥ ᱧᱚᱜ, ᱟᱨ ᱦᱩᱭᱩᱜ ᱠᱟᱱᱟ ᱱᱚᱰᱮ ᱵᱤᱞᱤ ᱥᱮদ্ধᱚ, ᱚᱱᱟ ᱦᱚᱸᱧ ᱥᱤᱯᱤ ᱠᱟᱹᱫᱟᱹᱧ᱾ ᱛᱚ ᱚᱱᱟᱜᱮ᱾ ᱟᱨ ᱛᱮᱦᱮᱧ ᱫᱚ ᱥᱟᱫᱷᱤᱱᱚᱛᱟ ᱫᱤᱵᱚᱥ, ᱛᱚ ᱚᱱᱟ ᱦᱚᱛᱮᱡ ᱛᱮ ᱱᱚᱝᱠᱟ ᱜᱤᱧ ᱡᱚᱢ ᱫᱟᱹᱧ᱾ ᱟᱥᱚᱞᱮ ᱟᱥᱠᱮᱛ ᱛᱮ ᱱᱚᱝᱠᱟᱧ ᱡᱚᱢ ᱮᱫᱟ, ᱥᱟᱫᱷᱤᱱᱚᱛᱟ ᱫᱤᱵᱚᱥ ᱦᱚᱛᱮᱡ ᱛᱮᱫᱚ ᱵᱟᱝᱟ᱾ ᱟᱨ ᱤᱧ ᱫᱚ ᱱᱚᱝᱠᱟ ᱢᱟᱱᱮ ᱥᱤᱯᱤ ᱠᱚ ᱨᱟᱯᱟᱜ ᱠᱚ ᱡᱚᱢ ᱫᱚ ᱫᱚᱢᱮᱧ ᱠᱩᱥᱤᱭᱟᱜ ᱟᱹᱧ, ᱵᱟᱲᱟᱭ ᱜᱮᱭᱟ ᱯᱮ ᱚᱱᱟ ᱫᱚ᱾ ᱛᱚ ᱣᱮᱴ, ᱤᱧ ᱠᱟᱹᱴᱤᱡ ᱤᱧ ᱞᱟᱹᱭ ᱟᱯᱮ ᱞᱮᱜᱮ ᱪᱮᱠᱟ ᱟᱹᱭᱠᱟᱹᱜ ᱠᱟᱱᱟ᱾ ᱟᱹᱰᱤ ᱢᱚᱡᱽ ᱟᱹᱭᱠᱟᱹᱜ ᱠᱟᱱᱟ᱾